ᱡᱚᱦᱟᱨ ᱥᱟᱱᱟᱢ ᱠᱚᱜᱮ᱾ ᱛᱮᱦᱮᱧ ᱞᱤᱧ ᱪᱟᱞᱟᱜ ᱠᱟᱱᱟ ᱤᱧ ᱟᱨ ᱤᱧ ᱦᱚᱯᱚᱱ ᱴᱟ ᱰᱟᱠᱛᱟᱨ ᱚᱲᱟᱜ᱾ ᱮᱠᱪᱩᱭᱮᱞᱤ ᱛᱤᱨᱮ ᱢᱤᱫᱴᱮᱡ ᱴᱤᱭᱩᱢᱟᱨ ᱚᱢᱚᱱ ᱠᱟᱫᱤᱧᱟ, ᱛᱚ ᱚᱱᱟ ᱜᱮ ᱩᱱᱫᱤᱱ ᱫᱚ ᱵᱟᱹᱧ ᱜᱟᱪᱚ ᱟᱠᱟᱫ ᱛᱟᱦᱮᱸᱧ᱾ ᱛᱚ ᱛᱮᱦᱮᱧ ᱫᱚ ᱜᱚᱜᱚᱭ ᱞᱟᱹᱭᱫᱟ ᱡᱮ ᱫᱩ ᱡᱟᱢᱛᱩᱲᱟᱹ ᱪᱟᱞᱟᱜ ᱵᱤᱱ, ᱴᱟᱠᱟ ᱦᱚᱸ ᱛᱩᱞᱟᱹᱣ ᱟᱹᱜᱩᱭ ᱵᱤᱱ ᱟᱨ ᱱᱚᱣᱟ ᱰᱟᱠᱛᱟᱨ ᱩᱫᱩᱜ ᱦᱚᱸ ᱩᱫᱩᱜ ᱟᱭ ᱵᱤᱱ, ᱨᱟᱱ ᱦᱚᱸ ᱟᱹᱜᱩ ᱛᱚᱨᱟᱭ ᱵᱤᱱ᱾ ᱛᱚ ᱚᱱᱟ ᱛᱮ ᱞᱤᱧ ᱪᱟᱞᱟᱜ ᱠᱟᱱᱟ ᱰᱟᱠᱛᱟᱨ ᱚᱲᱟᱜ᱾ ᱛᱮᱦᱮᱧ ᱚᱭᱮᱫᱟᱨ ᱧᱮᱞ ᱯᱮ ᱛᱤᱱᱟᱹᱜ ᱪᱮᱦᱨᱟ ᱧᱮᱞᱚᱜ ᱠᱟᱱᱟ, ᱢᱚᱱᱮ ᱦᱩᱭᱩᱜ ᱠᱟᱱᱟ ᱨᱤᱢᱤᱞ ᱫᱟᱱᱟᱝ ᱠᱷᱚᱱᱟᱜ ᱵᱮᱲᱟᱭ ᱠᱚᱭᱚᱜ ᱟᱠᱟᱫ ᱞᱮᱠᱟ᱾ ᱱᱚᱝᱠᱟᱱ ᱚᱭᱮᱫᱟᱨ ᱨᱮ ᱠᱤᱱᱛᱩ ᱛᱩᱫ ᱨᱚᱦᱚᱭ ᱦᱚᱸ ᱟᱹᱰᱤ ᱪᱮᱦᱨᱟ ᱟᱹᱭᱠᱟᱹᱜᱼᱟ᱾ ᱟᱨ ᱧᱮᱞ ᱯᱮ ᱱᱚᱛᱮ ᱫᱚ ᱛᱤᱱᱟᱹᱜ ᱫᱟᱜ, ᱟᱨ ᱟᱞᱮ ᱜᱳᱯᱟᱞᱯᱩᱨ ᱟᱹᱛᱩ ᱨᱮᱫᱚ ᱫᱟᱜ ᱜᱮ ᱵᱟᱹᱱᱩᱜᱼᱟ᱾ ᱥᱟᱹᱨᱤᱜᱮ ᱡᱟᱹᱱᱤᱡ ᱠᱷᱟᱱ ᱫᱚ ᱜᱳᱯᱟᱞᱯᱩᱨ ᱟᱹᱛᱩ ᱨᱮᱱ ᱦᱚᱲ ᱫᱚ ᱫᱚᱢᱮ ᱞᱮ ᱯᱟᱯ ᱟᱠᱟᱫᱟ, ᱚᱱᱟ ᱛᱮ ᱪᱟᱸᱫᱳ ᱵᱚᱸᱜᱟ ᱵᱟᱭ ᱫᱟᱜ ᱟᱞᱮ ᱠᱟᱱᱟ᱾ ᱛᱚ ᱡᱟᱜᱮ ᱡᱟᱢᱛᱩᱲᱤᱭᱟᱹ ᱥᱮᱴᱮᱨ ᱠᱟᱛᱮ ᱢᱤᱫᱴᱮᱱ ᱠᱩᱢᱟᱹᱝ ᱞᱤᱧ ᱧᱟᱢ ᱠᱟᱫᱮ, ᱩᱱᱤ ᱥᱟᱞᱟᱜ ᱜᱚᱞᱯᱚ ᱜᱟᱞᱢᱟᱨᱟᱣ ᱠᱟᱛᱮ ᱞᱤᱧ ᱪᱟᱞᱟᱣ ᱮᱱᱟ ᱮᱴᱤᱮᱢ᱾ ᱟᱨ ᱥᱟᱹᱨᱤ ᱠᱟᱛᱷᱟ ᱞᱟᱹᱭ ᱛᱮᱫᱚ ᱤᱧ ᱫᱚ ᱵᱟᱹᱧ ᱵᱟᱲᱟᱭ ᱛᱟᱦᱮᱸᱫ ᱡᱮ ᱮᱴᱤᱮᱢ ᱠᱷᱚᱱᱟᱜ 10,000 ᱴᱟᱠᱟ ᱢᱤᱫ ᱥᱟᱶᱛᱮ ᱵᱟᱝ ᱩᱰᱩᱠᱚᱜᱼᱟ, ᱚᱱᱟ ᱦᱚᱛᱮᱡ ᱛᱮ ᱵᱟᱨ ᱫᱷᱟᱣ 5,000 5,000 ᱠᱟᱛᱮ ᱩᱰᱩᱠ ᱠᱤᱫᱟᱹᱧ ᱴᱟᱠᱟ᱾ ᱟᱨ ᱥᱟᱹᱨᱤ ᱠᱟᱛᱷᱟ ᱞᱟᱹᱭ ᱛᱮᱫᱚ ᱱᱤᱭᱟᱹ ᱵᱟᱨ ᱫᱚ ᱚᱱᱠᱟ 500 500 ᱫᱚ ᱵᱟᱝ ᱩᱰᱩᱠ ᱠᱟᱱᱟ, ᱱᱤᱭᱟᱹ ᱵᱟᱨ ᱫᱚ ᱠᱷᱩᱪᱨᱟᱹ ᱠᱷᱩᱪᱨᱟᱹ ᱯᱚᱭᱥᱟ ᱩᱰᱩᱠ ᱠᱟᱱ ᱛᱮ ᱟᱹᱰᱤ ᱜᱮᱞᱮ ᱥᱩᱵᱤᱫᱷᱟ ᱟᱠᱟᱱ ᱛᱟᱦᱮᱸᱫ ᱞᱮ᱾ ᱟᱨ ᱛᱟᱨᱯᱚᱨᱮ ᱪᱮᱫ, ᱴᱟᱠᱟ ᱠᱚ ᱛᱩᱞᱟᱹᱣ ᱵᱟᱲᱟ ᱠᱟᱛᱮ ᱞᱤᱧ ᱪᱟᱞᱟᱣ ᱮᱱᱟ ᱰᱟᱠᱛᱟᱨ ᱚᱲᱟᱜ, ᱟᱨ ᱚᱲᱟᱜ ᱦᱚᱲ ᱠᱚ ᱞᱟᱹᱭ ᱟᱹᱞᱤᱧ ᱠᱟᱱᱟ ᱵᱟᱝᱢᱟ ᱰᱟᱠᱛᱟᱨ ᱫᱚ ᱯᱩᱨᱩᱞᱤᱭᱟᱹ ᱪᱟᱞᱟᱣ ᱟᱠᱟᱱᱟ᱾ ᱯᱷᱳᱱ ᱱᱟᱢᱵᱟᱨ ᱫᱚ ᱛᱟᱦᱮᱸ ᱠᱟᱱ ᱜᱮᱭᱟ, ᱢᱮᱱᱠᱷᱟᱱ ᱯᱷᱳᱱ ᱜᱮ ᱵᱟᱹᱞᱤᱧ ᱯᱷᱳᱱ ᱟᱠᱟᱫ ᱛᱟᱦᱮᱸᱫ, ᱟᱫ ᱟᱠᱟᱱ ᱛᱮ ᱱᱟᱢᱵᱟᱨ᱾ ᱛᱚ ᱪᱤᱠᱟᱹᱭᱟᱞᱤᱧ, ᱵᱟᱱᱟ ᱦᱚᱲ ᱜᱮᱞᱤᱧ ᱴᱷᱚᱠᱟᱣ ᱮᱱᱟ᱾